ᱥᱟᱱᱛᱟᱞ ᱢᱚᱫᱽᱫᱷᱮ ᱨᱮ ᱟᱭᱢᱟ ᱦᱚᱲ ᱜᱮ ᱚᱞᱪᱤᱠᱤ ᱵᱚᱱ ᱵᱤᱨᱳᱫᱟ, ᱵᱚᱞᱮ ᱵᱟᱵᱚᱱ ᱠᱩᱥᱤᱭᱟᱜ ᱠᱟᱱᱟ᱾ ᱛᱚ ᱜᱟᱛᱮ ᱠᱚ, ᱮᱴᱟᱜ ᱮᱴᱟᱜ ᱥᱠᱨᱤᱯᱴ ᱛᱮ ᱚᱞ ᱞᱮᱠᱷᱟᱱ, ᱮᱴᱟᱜ ᱦᱚᱲᱟᱜ ᱥᱠᱨᱤᱯᱴ ᱛᱮ ᱚᱞ ᱞᱮᱠᱷᱟᱱ ᱫᱚ ᱱᱚᱣᱟ ᱤᱱᱠᱟ ᱜᱮ ᱩᱞᱴᱟᱹ ᱯᱩᱞᱴᱟᱹ ᱦᱩᱭᱩᱜᱼᱟ᱾ ᱡᱚᱦᱟᱨ ᱜᱮ ᱜᱟᱛᱮ ᱠᱚ, ᱟᱭᱢᱟ ᱦᱚᱲ ᱜᱮᱵᱚᱱ ᱵᱩᱡᱽ ᱠᱮᱫᱟ ᱡᱮ ᱜᱩᱜᱚᱞ ᱴᱨᱟᱱᱥᱞᱮᱥᱚᱱ ᱨᱮ ᱟᱵᱚᱣᱟᱜ ᱥᱟᱱᱛᱟᱞᱤ ᱞᱮᱝᱜᱩᱭᱮᱡᱽ ᱦᱚᱸᱠᱚ ᱮᱰ ᱠᱮᱫᱟ᱾ ᱟᱹᱰᱤ ᱨᱟᱹᱥᱠᱟᱹ ᱨᱮᱭᱟᱜ ᱠᱟᱛᱷᱟ᱾ ᱛᱚ ᱤᱧ ᱦᱚᱸ ᱜᱟᱛᱮ ᱠᱚᱧ ᱴᱨᱟᱱᱥᱞᱮᱥᱚᱱ ᱞᱮᱜᱟ ᱠᱮᱫᱟ᱾ ᱤᱝᱞᱤᱥ ᱠᱷᱚᱱᱟᱜ ᱤᱧ ᱴᱨᱟᱱᱥᱞᱮᱥᱚᱱ ᱠᱮᱫᱟ ᱥᱟᱱᱛᱟᱞᱤ, ᱟᱨ ᱦᱤᱱᱫᱤ ᱠᱷᱚᱱᱟᱜ ᱦᱚᱸᱧ ᱴᱨᱟᱱᱥᱞᱮᱥᱚᱱ ᱠᱮᱫᱟ ᱥᱟᱱᱛᱟᱞᱤ᱾ ᱟᱹᱰᱤ ᱢᱚᱡᱽ ᱜᱮ ᱴᱨᱟᱱᱥᱞᱮᱥᱚᱱ ᱦᱩᱭᱩᱜ ᱠᱟᱱᱟ᱾ ᱢᱮᱱᱠᱷᱟᱱ ᱜᱟᱛᱮ ᱠᱚ, ᱡᱚᱠᱷᱚᱱ ᱤᱧ ᱥᱟᱱᱛᱟᱞᱤ ᱠᱷᱚᱱ ᱮᱴᱟᱜ ᱞᱮᱝᱜᱩᱭᱮᱡᱽ ᱛᱤᱧ ᱴᱨᱟᱱᱥᱞᱮᱥᱚᱱ ᱛᱟᱦᱮᱱᱟ, ᱦᱤᱱᱫᱤ ᱛᱮ ᱥᱮ ᱤᱝᱞᱤᱥ ᱛᱮ ᱥᱟᱱᱛᱟᱞᱤ ᱠᱷᱚᱱᱟᱜ, ᱛᱚ ᱜᱟᱛᱮ ᱠᱚ, ᱚᱱᱟᱨᱮ ᱠᱩᱪ ᱠᱩᱪ ᱯᱨᱚᱵᱞᱮᱢ ᱦᱩᱭᱩᱜ ᱠᱟᱱ ᱛᱟᱦᱮᱱᱟ᱾ ᱛᱚ ᱜᱟᱛᱮ ᱠᱚ, ᱟᱵᱚ ᱥᱟᱱᱛᱟᱞᱤ ᱞᱮᱝᱜᱩᱭᱮᱡᱽ ᱞᱟᱹᱜᱤᱫ ᱚᱞᱪᱤᱠᱤ ᱥᱠᱨᱤᱯᱴ ᱛᱤᱱᱟᱹᱜ ᱡᱟᱹᱨᱩᱲᱟ ᱥᱮ ᱛᱤᱱᱟᱹᱜ ᱞᱟᱹᱠᱛᱤᱭᱟ, ᱚᱱᱟ ᱨᱮᱭᱟᱜ ᱯᱨᱚᱢᱟᱱ ᱧᱮᱞ ᱛᱟᱵᱚᱱ ᱯᱮ᱾ ᱛᱚ ᱜᱟᱛᱮ ᱠᱚ, ᱜᱩᱜᱚᱞ ᱴᱨᱟᱱᱥᱞᱮᱥᱚᱱ ᱨᱤᱧ ᱤᱫᱤ ᱵᱚᱱᱟ ᱢᱤᱫ ᱜᱷᱟᱹᱲᱤ᱾ ᱛᱚ ᱱᱚᱜᱼᱚᱭ ᱜᱟᱛᱮ ᱠᱚ, ᱱᱚᱜᱼᱚᱭ ᱧᱮᱞ ᱛᱟᱵᱚᱱ ᱯᱮ, ᱱᱚᱰᱮ ᱞᱮᱸᱜᱟ ᱱᱟᱠᱷᱟ ᱨᱤᱧ ᱥᱤᱞᱮᱠᱴ ᱠᱟᱫᱟ ᱥᱟᱱᱛᱷᱟᱞᱤ ᱞᱮᱴᱤᱱ, ᱟᱨ ᱡᱚᱡᱚᱢ ᱱᱟᱠᱷᱟ ᱨᱮᱫᱚ ᱦᱤᱱᱫᱤ ᱦᱮᱱᱟᱜᱼᱟ᱾ ᱞᱮᱸᱜᱟ ᱱᱟᱠᱷᱟ ᱨᱤᱧ ᱚᱞ ᱠᱟᱫᱟ ᱟᱢ ᱜᱮ, ᱟᱨ ᱱᱚᱣᱟ ᱪᱮᱫ ᱴᱨᱟᱱᱥᱞᱮᱥᱚᱱ ᱠᱟᱱᱟ ᱧᱮᱞ ᱛᱟᱵᱚᱱ ᱯᱮ᱾ ᱟᱨᱦᱚᱸ ᱜᱟᱛᱮ ᱠᱚ, ᱦᱟᱯᱮᱧ ᱩᱫᱩᱜ ᱵᱚᱱᱟ᱾ ᱡᱚᱠᱷᱚᱱ ᱚᱞ ᱪᱤᱠᱤ ᱨᱮᱧ ᱪᱟᱞᱟᱜ ᱠᱟᱱᱟ, ᱥᱟᱱᱛᱟᱞᱤ ᱚᱞ ᱪᱤᱠᱤ ᱨᱮ, ᱛᱚ ᱩᱱ ᱥᱚᱢᱚᱭ ᱦᱚᱸ ᱱᱚᱜᱼᱚᱭ ᱱᱚᱝᱠᱟ ᱧᱮᱞ ᱛᱟᱵᱚᱱ ᱯᱮ, ᱱᱚᱰᱮ ᱥᱟᱱᱛᱟᱞᱤ ᱵᱨᱮᱠᱮᱴ ᱨᱮ ᱚᱞ ᱪᱤᱠᱤ ᱦᱮᱱᱟᱜᱼᱟ, ᱦᱟᱞᱟᱝᱠᱤ ᱢᱮᱱᱠᱷᱟᱡ ᱱᱚᱰᱮ ᱫᱚ ᱤᱱᱯᱩᱴ ᱯᱷᱤᱞᱰ ᱨᱮᱫᱚ ᱤᱝᱞᱤᱥ ᱛᱮᱜᱮ ᱚᱞᱚᱜ ᱠᱟᱱᱟ, ᱨᱳᱢᱟᱱ ᱛᱮᱜᱮ᱾ ᱟᱨᱦᱚᱸ ᱜᱟᱛᱮ ᱠᱚ, ᱮᱴᱟᱜᱟᱜ ᱤᱧ ᱚᱞᱟ᱾ ᱱᱚᱰᱮ ᱡᱩᱫᱤᱧ ᱚᱞ ᱫᱟ ᱟᱢᱟᱜ, ᱛᱚ ᱱᱚᱰᱮ ᱱᱚᱣᱟ ᱧᱮᱞ ᱫᱟᱲᱮᱭᱟᱜ ᱯᱮ ᱪᱮᱫ ᱴᱨᱟᱱᱥᱞᱮᱥᱚᱱ ᱠᱟᱱᱟ ᱯᱚᱛᱨᱤᱠᱟ᱾ ᱟᱢᱟᱜ, ᱱᱚᱰᱮ G ᱨᱮ ᱟᱜᱟᱨ K ᱤᱧ ᱞᱟᱜᱟᱣ ᱫᱟ, ᱛᱚ ᱱᱚᱣᱟ ᱧᱮᱞ ᱛᱟᱵᱚᱱ ᱯᱮ ᱢᱮᱨᱟ᱾ ᱟᱨ ᱟᱪᱪᱷᱟ, ᱞᱮᱴᱤᱱ ᱨᱮᱧ ᱪᱟᱞᱟᱣᱱᱟ, ᱞᱮᱴᱤᱱ ᱥᱟᱱᱛᱟᱞᱤ᱾ ᱛᱚ ᱱᱚᱣᱟ ᱫᱚ ᱴᱨᱟᱱᱥᱞᱮᱥᱚᱱ ᱠᱟᱱᱟ ᱵᱟᱫᱚᱞ᱾ ᱟᱨ G ᱞᱟᱜᱟᱣ ᱠᱟᱛᱮ ᱡᱩᱫᱤ Kᱧ ᱞᱟᱜᱟᱣ ᱠᱮᱫᱟ, ᱛᱚ ᱱᱚᱰᱮ ᱧᱮᱞ ᱛᱟᱵᱚᱱ ᱯᱮ ᱟᱯᱠᱟ, ᱱᱚᱣᱟ ᱫᱚ ᱥᱟᱹᱦᱤ ᱜᱮᱭᱟ᱾ ᱪᱚᱞᱚ, ᱠᱳᱭ ᱵᱟᱛ ᱵᱟᱝ ᱠᱟᱱᱟ᱾ ᱛᱚ ᱤᱧ ᱱᱚᱰᱮ ᱢᱤᱫᱴᱮᱱ ᱥᱮᱱᱴᱮᱱᱥ ᱤᱧ ᱚᱞ ᱮᱫᱟ ᱠᱤ ᱦᱟᱹᱠᱩ ᱟᱨ ᱨᱚᱴᱮ ᱠᱤᱱ ᱛᱟᱯᱟᱢ, ᱥᱚᱨᱤ, ᱛᱟᱯᱟᱢ ᱠᱟᱱᱟ᱾ ᱦᱟᱹᱠᱩ ᱟᱨ ᱨᱚᱴᱮ ᱠᱤᱱ ᱛᱟᱯᱟᱢ ᱠᱟᱱᱟ᱾ ᱦᱟᱹᱠᱩ ᱟᱨ ᱨᱚᱴᱮ ᱠᱤᱱ ᱛᱟᱯᱟᱢ ᱠᱟᱱᱟ᱾ ᱱᱚᱣᱟ ᱧᱮᱞ ᱛᱟᱵᱚᱱ ᱯᱮ, ᱪᱮᱫ ᱴᱨᱟᱱᱥᱞᱮᱥᱚᱱ ᱦᱩᱭ ᱠᱟᱱᱟ? मछली और रोटी मिश्रित है। ᱟᱪᱪᱷᱟ, ᱪᱚᱞᱚ, ᱥᱟᱱᱛᱟᱞᱤ ᱚᱞ ᱪᱤᱠᱤ᱾ ᱱᱚᱜᱼᱚᱭ ᱧᱮᱞ ᱛᱟᱵᱚᱱ ᱯᱮ, मछली और रोटी का मिश्रण। ᱪᱚᱞᱚ, ᱱᱚᱣᱟ ᱦᱚᱸᱵᱚᱱ ᱦᱟᱴᱟᱣ ᱞᱮᱜᱮ᱾ ᱦᱟᱹᱠᱩ ᱩᱛᱩ ᱨᱮ ᱵᱩᱞᱩᱝ, ᱥᱚᱨᱤ, ᱵᱩᱞᱩᱝ ᱠᱷᱟᱨᱟ ᱜᱮᱭᱟ᱾ ᱛᱚ ᱱᱚᱜᱼᱚᱭ ᱧᱮᱞ ᱛᱟᱵᱚᱱ ᱯᱮ, मछली नमकीन है। ᱥᱟᱱᱛᱟᱞᱤ ᱞᱮᱴᱤᱱ ᱠᱷᱚᱱ, मछली ᱩᱛᱩ नमक से ढकी हुई है। चलो भाई। नहीं। ᱟᱨᱦᱚᱸ ᱪᱮᱫ ᱱᱤᱛᱚᱜ ᱫᱚ ᱥᱟᱹᱲᱤᱢ ᱨᱮ ᱠᱚᱸᱰᱷᱟ᱾ शाबाश बेटा, बहुत बढ़िया मुन्ना। ᱥᱟᱹᱲᱤᱢ ᱢᱮ ᱠᱚᱱᱟ, ᱴᱷᱤᱠ ᱦᱮ᱾ ᱥᱟᱹᱲᱤᱢ ᱢᱮ ᱪᱷᱮᱫ᱾ ᱛᱚ ᱱᱚᱜᱼᱚᱭ ᱱᱚᱝᱠᱟ ᱧᱮᱞ ᱛᱟᱵᱚᱱ ᱯᱮ ᱜᱟᱛᱮ ᱠᱚ᱾ ᱡᱩᱫᱤ ᱱᱚᱰᱮ ᱢᱤᱫᱴᱮᱡ ᱡᱤᱱᱤᱥᱤᱧ ᱩᱫᱩᱜ ᱵᱚᱱᱟ, ᱦᱤᱱᱫᱤ ᱠᱷᱚᱱ ᱡᱩᱫᱤ ᱵᱚᱱ ᱴᱨᱟᱱᱥᱞᱮᱴᱟ ᱤᱝᱞᱤᱥ ᱛᱮ, 1 ᱢᱤᱱᱤᱴ, ᱦᱤᱱᱫᱤ᱾ ᱛᱚ ᱱᱚᱜᱼᱚᱭ ᱧᱮᱞ ᱛᱟᱵᱚᱱ ᱯᱮ, ᱱᱚᱰᱮ ᱡᱩᱫᱤᱧ ᱚᱞᱟ सब्जी में नमक ज़्यादा है, ज़्यादा है᱾ ᱛᱚ ᱱᱚᱰᱮ ᱯᱮ ᱧᱮᱞ ᱫᱟᱲᱮᱭᱟᱜ ᱠᱟᱱᱟ, ᱫᱮᱣᱱᱟᱜᱚᱨᱤ ᱛᱮ ᱱᱚᱰᱮ ᱚᱞᱚᱜ ᱠᱟᱱᱟ, ᱚᱴᱳ ᱥᱟᱡᱮᱥᱚᱱ ᱦᱤᱡᱩᱜ ᱠᱟᱱᱟ ᱟᱨ ᱫᱮᱣᱱᱟᱜᱚᱨᱤ ᱛᱮ ᱚᱞᱚᱜ ᱠᱟᱱᱟ᱾ ᱛᱚ ᱚᱱᱟ ᱞᱮᱠᱟ ᱦᱤᱥᱟᱹᱵ ᱛᱮ ᱱᱚᱰᱮ ᱴᱨᱟᱱᱥᱞᱮᱥᱚᱱ ᱦᱚᱸ ᱚᱱᱟ ᱨᱮᱭᱟᱜ ᱧᱮᱞ ᱛᱟᱵᱚᱱ ᱯᱮ᱾ ᱟᱨᱦᱚᱸᱧ ᱩᱫᱩᱜ ᱵᱚᱱᱟ᱾ तुम्हारा नाम क्या है, क्या है? ᱛᱚ ᱱᱚᱜᱼᱚᱭ ᱱᱚᱝᱠᱟ ᱜᱟᱛᱮ ᱠᱚ, ᱚᱴᱳ ᱥᱟᱡᱮᱥᱚᱱ ᱦᱤᱡᱩᱜ ᱠᱟᱱᱟ ᱟᱨ ᱫᱮᱣᱱᱟᱜᱚᱨᱤ ᱛᱮ ᱚᱞᱚᱜ ᱠᱟᱱᱟ, ᱟᱨ ᱱᱚᱜᱼᱚᱭ ᱱᱚᱝᱠᱟ ᱚᱱᱟ ᱨᱮᱭᱟᱜ ᱴᱨᱟᱱᱥᱞᱮᱥᱚᱱ ᱦᱚᱸᱯᱮ ᱧᱮᱞ ᱫᱟᱲᱮᱭᱟᱜ ᱠᱟᱱᱟ᱾ ᱛᱚ ᱜᱟᱛᱮ ᱠᱚ, ᱡᱚᱠᱷᱚᱱ ᱵᱟᱝᱞᱟ ᱠᱷᱚᱱ ᱵᱚᱱ ᱴᱨᱟᱱᱥᱞᱮᱴᱟ, ᱩᱱ ᱥᱚᱢᱚᱭ ᱦᱚᱸ ᱱᱚᱰᱮ ᱵᱟᱝᱞᱟ ᱛᱮᱜᱮ ᱚᱞᱚᱜᱚᱜᱼᱟ᱾ ᱤᱱᱯᱩᱴ ᱵᱚᱠᱥ ᱡᱟᱦᱟᱸ ᱠᱟᱱᱟ, ᱚᱱᱟᱨᱮ ᱵᱟᱝᱞᱟ ᱥᱠᱨᱤᱯᱴ ᱛᱮᱜᱮ ᱚᱞᱚᱜᱚᱜᱼᱟ᱾ ᱛᱚ ᱜᱟᱛᱮ ᱠᱚ, ᱟᱵᱚ ᱥᱟᱱᱛᱟᱞ ᱢᱚᱫᱽᱫᱷᱮ ᱨᱮ ᱟᱭᱢᱟ ᱦᱚᱲ ᱜᱮ ᱚᱞᱪᱤᱠᱤ ᱵᱚᱱ ᱵᱤᱨᱳᱫᱟ, ᱵᱚᱞᱮ ᱵᱟᱵᱚᱱ ᱠᱩᱥᱤᱭᱟᱜ ᱠᱟᱱᱟ᱾ ᱛᱚ ᱜᱟᱛᱮ ᱠᱚ, ᱮᱴᱟᱜ ᱮᱴᱟᱜ ᱥᱠᱨᱤᱯᱴ ᱛᱮ ᱚᱞ ᱞᱮᱠᱷᱟᱱ, ᱮᱴᱟᱜ ᱦᱚᱲᱟᱜ ᱥᱠᱨᱤᱯᱴ ᱛᱮ ᱚᱞ ᱞᱮᱠᱷᱟᱱ ᱫᱚ ᱱᱚᱣᱟ ᱤᱱᱠᱟ ᱜᱮ ᱩᱞᱴᱟᱹ ᱯᱩᱞᱴᱟᱹ ᱦᱩᱭᱩᱜᱼᱟ᱾ ᱛᱚ ᱱᱚᱣᱟ ᱠᱚ ᱫᱷᱮᱭᱟᱱ ᱛᱟᱵᱚᱱ ᱯᱮ, ᱟᱞᱚ ᱯᱮ ᱵᱤᱨᱳᱫᱟ᱾ ᱚᱞ ᱥᱚᱢᱚᱭ ᱧᱟᱢ ᱠᱟᱛᱮ ᱪᱮᱫᱚᱜ ᱛᱟᱵᱚᱱ ᱯᱮ ᱚᱞ ᱪᱤᱠᱤ᱾ ᱟᱨ ᱫᱚᱦᱲᱟ ᱛᱤᱧ ᱢᱮᱱᱟ, ᱡᱟᱦᱟᱸᱭ ᱠᱚ ᱱᱚᱣᱟ ᱨᱮᱠᱚ ᱠᱟᱹᱢᱤ ᱟᱠᱟᱫ ᱛᱟᱵᱚᱱᱟ, ᱟᱹᱰᱤ ᱟᱹᱰᱤ ᱥᱟᱨᱦᱟᱣ᱾ ᱦᱤᱡᱩᱜ ᱠᱟᱱ ᱫᱤᱱ ᱨᱮ ᱟᱨᱦᱚᱸ ᱤᱢᱯᱨᱩᱵᱷᱢᱮᱱᱴ ᱦᱩᱭᱩᱜᱼᱟ᱾ ᱛᱚ ᱟᱥᱟᱧ ᱜᱟᱛᱮ ᱠᱚ, ᱟᱯᱮ ᱠᱚᱦᱚᱸ ᱱᱚᱣᱟ ᱢᱤᱫ ᱫᱚᱢ ᱴᱨᱟᱭ ᱛᱟᱵᱚᱱ ᱯᱮ ᱟᱨ ᱯᱷᱤᱰᱵᱮᱠ ᱵᱚᱱ ᱮᱢᱟ ᱡᱮ ᱠᱤ ᱤᱱᱯᱩᱴ ᱵᱚᱠᱥ ᱨᱮ ᱡᱟᱦᱟᱸ ᱞᱮᱠᱟᱛᱮ ᱦᱤᱱᱫᱤ ᱴᱨᱟᱱᱥᱞᱮᱥᱚᱱ ᱥᱚᱢᱚᱭ ᱦᱤᱱᱫᱤ ᱛᱮ ᱦᱤᱡᱩᱜ ᱠᱟᱱᱟ, ᱵᱟᱝᱞᱟ ᱠᱷᱚᱱ ᱵᱚᱱ ᱴᱨᱟᱱᱥᱞᱮᱴ ᱠᱷᱟᱡ ᱫᱚ ᱵᱟᱝᱞᱟ ᱛᱮ ᱦᱤᱡᱩᱜᱼᱟ, ᱵᱟᱝᱞᱟ ᱥᱠᱨᱤᱯᱴ ᱛᱮ ᱚᱸᱰᱮ ᱚᱞᱚᱜᱚᱜᱼᱟ᱾ ᱚᱱᱠᱟᱜᱮ ᱡᱮᱢᱚᱱ ᱥᱟᱱᱛᱟᱞᱤ ᱠᱷᱚᱱ ᱵᱚᱱ ᱴᱨᱟᱱᱥᱞᱮᱴ ᱩᱱ ᱥᱚᱢᱚᱭ ᱚᱞᱪᱤᱠᱤ ᱦᱤᱡᱩᱜ ᱢᱟ᱾ ᱛᱚ ᱩᱱ ᱥᱚᱢᱚᱭ ᱜᱮ ᱱᱚᱣᱟ ᱥᱟᱹᱦᱤ ᱥᱟᱹᱦᱤ ᱛᱮ ᱡᱚᱛᱚ ᱠᱤᱪᱷᱩ ᱴᱨᱟᱱᱥᱞᱮᱴ ᱦᱩᱭᱩᱜᱼᱟ᱾ ᱟᱹᱰᱤ ᱢᱚᱡᱽ᱾ ᱮᱴᱟᱜ ᱞᱮᱝᱜᱩᱭᱮᱡᱽ ᱠᱷᱚᱡ ᱢᱟ ᱥᱟᱱᱛᱟᱞᱤ ᱴᱨᱟᱱᱥᱞᱮᱴ ᱟᱹᱰᱤ ᱢᱚᱡᱽ ᱜᱮ ᱦᱩᱭᱩᱜ ᱠᱟᱱ, ᱴᱨᱟᱱᱥᱞᱮᱴ ᱞᱟᱜᱟᱭ ᱯᱮ᱾ ᱛᱚ ᱥᱟᱱᱛᱟᱞᱤ ᱠᱷᱚᱱ ᱦᱚᱸ ᱮᱴᱟᱜ ᱞᱮᱝᱜᱩᱭᱮᱡᱽ ᱵᱚᱞᱮ ᱵᱷᱟᱹᱜᱤ ᱢᱚᱛᱚ ᱴᱨᱟᱱᱥᱞᱮᱴ ᱦᱩᱭᱩᱜᱼᱟ᱾ ᱛᱚ ᱱᱚᱣᱟ ᱠᱚ ᱢᱮᱱ ᱠᱟᱛᱮ ᱜᱮ ᱵᱷᱤᱰᱤᱭᱳᱧ ᱢᱩᱪᱟᱹᱫ ᱮᱫᱟ᱾ ᱛᱚ ᱴᱨᱟᱭ ᱛᱟᱵᱚᱱ ᱯᱮ ᱜᱟᱛᱮ ᱠᱚ ᱟᱯᱮ ᱦᱚᱸ᱾ ᱡᱚᱦᱟᱨ ᱜᱮ᱾